ᱟᱠᱟᱫ ᱜᱮᱭᱟ ᱛᱟᱵᱚᱱ, ᱡᱟᱦᱟᱸ ᱪᱮ ᱱᱚᱣᱟ ᱠᱟᱸᱛ ᱨᱮᱜᱮ ᱢᱮᱱᱟᱜ ᱟᱠᱟᱫᱼᱟ᱾ ᱪᱮᱫ ᱞᱮᱠᱟ ᱯᱩᱨᱟᱹ ᱨᱟᱹᱯᱩᱫ ᱠᱟᱜᱼᱟᱭ ᱦᱟᱱᱛᱮ ᱱᱟᱛᱮ, ᱡᱟᱦᱟᱸ ᱯᱷᱚᱞ ᱨᱮ ᱱᱤᱛᱚᱜ ᱫᱷᱟᱹᱵᱤᱡ ᱛᱮ ᱵᱟᱹᱪᱩᱜ ᱟᱠᱟᱫᱼᱟ ᱪᱮᱫ ᱦᱚᱸ᱾ ᱩᱱ ᱡᱚᱦᱚᱜ ᱚᱸᱰᱮ ᱜᱮᱞᱮ ᱛᱟᱦᱮᱸ ᱠᱟᱱᱟ᱾ ᱚᱱᱟ ᱡᱮᱛᱮ ᱵᱮᱲᱟ ᱟᱞᱮ ᱞᱮ ᱚᱰᱚᱠᱚᱜ ᱠᱟᱱᱟ, ᱚᱱᱟ ᱜᱷᱟᱞᱜᱷᱩᱨ ᱧᱩᱨ ᱮᱱ ᱠᱷᱟᱱ ᱟᱞᱮ ᱦᱚᱸᱞᱮ ᱫᱟᱹᱲ ᱚᱰᱚᱠ ᱮᱱᱟ᱾ ᱩᱱᱠᱩ ᱱᱮᱛᱟ ᱵᱟᱞᱟ ᱠᱚᱦᱚᱸ ᱵᱟᱝ ᱠᱟᱱᱟᱞᱮ᱾ ᱟᱞᱮ ᱫᱚ ᱱᱚᱝᱠᱟ ᱡᱚᱴᱟᱣ ᱠᱟᱱᱟᱞᱮ ᱡᱚᱛᱚ ᱜᱮ, ᱟᱨ ᱱᱚᱣᱟ ᱵᱷᱤᱰᱤᱭᱳ ᱠᱚᱞᱮ ᱵᱮᱱᱟᱣ ᱵᱟᱲᱟᱭᱟ᱾ ᱩᱱᱠᱩ ᱯᱮᱸᱭᱟᱡᱽ ᱠᱚ ᱦᱩᱭᱮᱱ, ᱵᱩᱲᱤ ᱠᱚ, ᱫᱟᱹᱞ ᱠᱚ, ᱥᱟᱶᱛᱮ ᱥᱩᱱᱩᱢ ᱠᱚ ᱢᱮᱱᱟᱜ ᱟᱠᱟᱫ ᱚᱱᱠᱟ ᱜᱮ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱱᱟᱦᱟᱜ ᱥᱮᱱ ᱦᱩᱭᱩᱜ ᱠᱟᱱᱟ ᱟᱨ ᱵᱟᱝ ᱱᱤᱛᱚᱜ ᱱᱟᱦᱟᱜ ᱚᱰᱚᱠ ᱦᱩᱭ ᱟᱠᱟᱱᱟ᱾ ᱥᱮᱱᱚᱜ ᱠᱟᱱᱟ ᱵᱚ ᱡᱟᱦᱟᱸ ᱪᱮ ᱵᱤᱥᱳᱭ ᱵᱞᱚᱠ ᱨᱮ ᱯᱟᱲᱟᱜ ᱠᱟᱱᱟ ᱢᱤᱫ ᱟᱹᱛᱩ ᱵᱚ ᱥᱮᱱᱚᱜ ᱠᱟᱱᱟ, ᱵᱷᱤᱛᱟᱹᱨᱟᱢᱫᱟ᱾ ᱛᱚ ᱵᱟᱲᱟᱭ ᱟᱠᱟᱫ ᱜᱮᱭᱟ ᱯᱮ ᱟᱨ ᱵᱟᱝ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ, ᱵᱷᱤᱰᱤᱭᱳ ᱠᱚᱨᱮ ᱱᱟᱦᱟᱜ ᱯᱮ ᱧᱮᱞ ᱵᱟᱲᱟ ᱟᱠᱟᱫ ᱜᱮᱭᱟ, ᱡᱟᱦᱟᱸ ᱪᱮ 26 ᱛᱟᱹᱨᱤᱠᱷ ᱛᱟᱨᱟᱥᱤᱧ ᱵᱮᱲᱟ ᱡᱟᱦᱟᱸ ᱪᱮ ᱚᱱᱟ ᱵᱷᱤᱛᱟᱹᱨᱟᱢᱫᱟ ᱟᱹᱛᱩ ᱨᱮᱜᱮ ᱡᱟᱦᱟᱸ ᱱᱚᱣᱟ ᱦᱚᱭ ᱫᱟᱜ ᱡᱟᱹᱲᱤ ᱛᱮ ᱡᱟᱦᱟᱸ ᱪᱮ ᱚᱱᱟ ᱟᱹᱛᱩ ᱨᱮᱱᱟᱜ ᱚᱲᱟᱜ ᱫᱩᱣᱟᱹᱨ ᱠᱚ ᱱᱟᱦᱟᱜ ᱮ ᱨᱟᱹᱯᱩᱫ ᱟᱠᱟᱫ ᱜᱮᱭᱟ, ᱵᱟᱲᱟᱭ ᱟᱠᱟᱫ ᱜᱮᱭᱟ ᱵᱚᱱ, ᱦᱮᱸ ᱥᱮ᱾ ᱛᱚ ᱟᱵᱚ ᱡᱟᱦᱟᱸ ᱪᱮ ᱚᱞ ᱤᱭᱩᱴᱩᱵᱽ ᱵᱞᱚᱜᱟᱨ ᱯᱷᱮᱢᱤᱞᱤ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱜᱮ ᱱᱟᱦᱟᱜ ᱜᱚᱲᱚ ᱥᱚᱯᱚᱲᱚ ᱛᱟᱦᱮᱱ ᱠᱟᱱᱟ, ᱟᱵᱚᱣᱟᱜ ᱢᱤᱫᱴᱟᱝ ᱥᱚᱝᱜᱚᱴᱷᱚᱱ ᱞᱮᱠᱟᱛᱮ ᱡᱟᱦᱟᱸ ᱛᱤᱱᱟᱹᱜ ᱜᱮ ᱱᱟᱦᱟᱜ ᱜᱚᱲᱚ ᱥᱚᱯᱚᱲᱚ ᱛᱟᱦᱮᱱ ᱠᱟᱱᱟ, ᱛᱚ ᱚᱱᱟ ᱜᱚᱲᱚ ᱥᱚᱯᱚᱲᱚ ᱵᱟᱠᱷᱨᱟ ᱜᱮ ᱱᱤᱛᱚᱜ ᱱᱟᱦᱟᱜ ᱚᱰᱚᱠ ᱦᱩᱭ ᱟᱠᱟᱱᱟ ᱟᱨ ᱵᱟᱝ ᱱᱤᱛᱚᱜ ᱱᱟᱦᱟᱜ ᱥᱮᱱ ᱦᱩᱭᱩᱜ ᱠᱟᱱᱟ᱾ ᱛᱚ ᱟᱫᱷᱟᱱ ᱠᱚᱫᱚ ᱱᱟᱦᱟᱜ ᱠᱚ ᱥᱮᱴᱮᱨ ᱟᱠᱟᱱᱟ ᱵᱷᱤᱛᱟᱹᱨᱟᱢᱫᱟ ᱥᱮᱫ ᱨᱮ ᱱᱟᱦᱟᱜ, ᱱᱚᱣᱟ ᱡᱟᱹᱱᱩᱢ ᱜᱷᱩᱴᱩ ᱱᱚᱣᱟ ᱡᱚᱭᱯᱩᱨ ᱥᱮᱫ ᱨᱮ ᱱᱟᱦᱟᱜ ᱢᱮᱱᱟᱜ ᱟᱠᱟᱫ ᱵᱚᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱟᱵᱚ ᱧᱮᱞᱮᱜᱼᱟ ᱡᱮ ᱚᱠᱟ ᱞᱮᱠᱟ ᱱᱟᱦᱟᱜ ᱚᱸᱰᱮᱱᱟᱜ ᱠᱷᱚᱭ ᱠᱷᱚᱛᱤ ᱠᱷᱚᱱᱟᱜ ᱦᱩᱭ ᱟᱠᱟᱱᱟ, ᱚᱱᱠᱟ ᱢᱟ ᱱᱟᱦᱟᱜ ᱵᱟᱵᱚ ᱥᱮᱱ ᱟᱠᱟᱱᱟ᱾ ᱟᱵᱚ ᱢᱟ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱱᱚᱣᱟ ᱤᱭᱩᱴᱩᱵᱽ ᱠᱚᱨᱮ ᱟᱨ ᱵᱟᱝ ᱱᱟᱦᱟᱜ ᱯᱷᱮᱥᱵᱩᱠ ᱠᱚᱨᱮ ᱜᱮ ᱱᱟᱦᱟᱜ ᱵᱚ ᱧᱮᱞ ᱵᱟᱲᱟ ᱟᱠᱟᱫᱼᱟ, ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱜᱼᱚ ᱱᱚᱝᱠᱟ ᱱᱤᱛᱚᱜ ᱫᱚ ᱱᱚᱰᱮ ᱱᱟᱦᱟᱜ ᱵᱚ ᱥᱮᱴᱮᱨ ᱩᱛᱟᱹᱨ ᱟᱠᱟᱱᱟ, ᱡᱟᱦᱟᱸ ᱪᱮ ᱱᱚᱣᱟ ᱵᱷᱤᱛᱟᱹᱨᱟᱢᱫᱟ ᱟᱹᱛᱩ ᱛᱮ᱾ ᱱᱚᱣᱟ ᱫᱚ ᱱᱟᱦᱟᱜ ᱵᱤᱥᱳᱭ ᱵᱞᱚᱠ ᱯᱟᱲᱟᱜ ᱠᱟᱱᱟ ᱛᱟᱵᱚᱱ, ᱡᱟᱦᱟᱸ ᱪᱮ ᱟᱹᱰᱤ ᱵᱩᱨᱩ ᱵᱷᱤᱛᱤᱨ ᱱᱟᱦᱟᱜ ᱱᱚᱣᱟ ᱟᱹᱛᱩ ᱫᱚ ᱯᱟᱲᱟᱜ ᱠᱟᱱᱟ᱾ ᱛᱚ ᱱᱚᱰᱮ ᱜᱮ ᱡᱟᱦᱟᱸ ᱪᱮ 26 ᱛᱟᱹᱨᱤᱠᱷ ᱛᱟᱨᱟᱥᱤᱧ ᱵᱮᱲᱟ ᱡᱟᱦᱟᱸ ᱛᱟᱵᱚᱱ ᱦᱚᱭ ᱫᱟᱜ ᱛᱮ ᱚᱲᱟᱜ ᱠᱚ ᱱᱟᱦᱟᱜ ᱮ ᱨᱟᱹᱯᱩᱫ ᱟᱠᱟᱫᱼᱟ᱾ ᱛᱚ ᱩᱱᱠᱩ ᱜᱚᱲᱚ ᱵᱟᱠᱷᱨᱟ ᱛᱮ ᱟᱵᱚ ᱱᱟᱦᱟᱜ ᱢᱤᱫ ᱵᱤᱛᱟᱹ ᱱᱟᱦᱟᱜ ᱵᱚ ᱞᱟᱦᱟ ᱧᱚᱜ ᱟᱠᱟᱱᱟ ᱱᱟᱯᱟᱭ ᱠᱟᱹᱢᱤ ᱵᱟᱠᱷᱨᱟ ᱛᱮ᱾ ᱛᱚ ᱡᱟᱦᱟᱸ ᱛᱤᱱᱟᱹᱜ ᱜᱮ ᱟᱵᱚ ᱯᱟᱦᱴᱟ ᱥᱮᱫ ᱠᱷᱚᱱ ᱥᱚᱢᱵᱷᱚᱵᱚᱜ ᱠᱟᱱᱟ, ᱢᱮᱱᱫᱚ ᱟᱵᱚ ᱡᱟᱦᱟᱸ ᱤᱭᱩᱴᱤᱭᱩᱵᱽ ᱵᱞᱚᱜᱟᱨ ᱯᱷᱮᱢᱤᱞᱤ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱜᱮ ᱱᱟᱜ ᱥᱚᱢᱵᱷᱚᱵᱚᱜ ᱠᱟᱱᱟ ᱜᱚᱲᱚ ᱟᱨ ᱵᱟᱝ ᱱᱟᱜ ᱛᱟᱵᱚᱱ ᱥᱟᱦᱟᱡᱽᱡᱚ ᱞᱟᱹᱜᱤᱫ, ᱤᱱᱟᱹ ᱱᱟᱜ ᱟᱵᱚ ᱱᱟᱜ ᱵᱚ ᱞᱟᱦᱟ ᱧᱚᱜ ᱟᱠᱟᱱᱟ᱾ ᱛᱚ ᱮᱱᱟᱝ ᱠᱚᱨᱮ ᱱᱟᱜ ᱠᱚ ᱦᱮᱡ ᱥᱮᱴᱮᱨ ᱟᱠᱟᱱᱟ, ᱱᱚᱛᱮ ᱨᱮ ᱱᱟᱜ ᱯᱮ ᱧᱮᱞ ᱫᱟᱲᱮᱭᱟᱠᱚ ᱠᱟᱱ ᱜᱮᱭᱟ᱾ ᱱᱩᱠᱩ ᱱᱟᱜ ᱢᱮᱱᱟᱜ ᱟᱠᱟᱫ ᱠᱚᱣᱟ ᱛᱟᱵᱚᱱ ᱫᱟᱫᱟ ᱛᱟᱠᱚ ᱠᱚ, ᱵᱟᱹᱵᱩ ᱛᱟᱠᱚ ᱠᱚ ᱢᱮᱱᱟᱜ ᱟᱠᱟᱫ ᱠᱚᱣᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱪᱷᱩᱴᱟᱹᱣ ᱠᱚᱨᱮ ᱜᱮ ᱱᱟᱜ ᱡᱚᱛᱚ ᱠᱚᱲᱟ ᱠᱚ ᱢᱮᱱᱟᱜ ᱟᱠᱟᱫ ᱠᱚᱣᱟ᱾ ᱟᱨ ᱱᱚᱜᱼᱚ ᱱᱚᱝᱠᱟ ᱱᱟᱜ ᱥᱚᱵᱽᱡᱤ ᱠᱚ, ᱥᱟᱢᱟᱱ ᱠᱚ ᱯᱩᱨᱟᱹ ᱱᱚᱰᱮ ᱱᱟᱜ ᱛᱩᱞᱟᱹ ᱯᱟᱹᱭᱞᱟᱹ ᱧᱚᱜᱮᱜᱼᱟ ᱠᱚ ᱛᱟᱵᱚᱱ᱾ ᱱᱚᱛᱮ ᱨᱮ ᱱᱟᱹᱠᱤᱱ ᱱᱚᱨᱥᱤᱝ ᱫᱟᱫᱟ ᱛᱟᱹᱠᱤᱱ ᱱᱟᱜ ᱠᱤᱱ ᱥᱮᱴᱮᱨ ᱟᱠᱟᱱ ᱜᱮᱭᱟ, ᱟᱨ ᱱᱟᱹᱠᱤᱱ ᱵᱟᱵᱚ ᱡᱚᱲᱟ ᱨᱩᱥᱤᱠᱟ ᱠᱚᱲᱟ ᱱᱩᱠᱤᱱ ᱱᱟᱜ ᱢᱮᱱᱟᱜ ᱟᱠᱟᱫ ᱠᱤᱱ ᱜᱮᱭᱟ, ᱦᱮᱡ ᱟᱠᱟᱱᱟ ᱠᱚ ᱵᱟᱝᱟ, ᱛᱟᱵᱚᱱ᱾ ᱚᱱᱟ ᱠᱷᱟᱹᱛᱤᱨ ᱜᱮ ᱱᱟᱦᱟᱜ ᱱᱚᱣᱟ ᱫᱚ, ᱢᱟᱱᱮ, ᱱᱤᱭᱟᱹ ᱢᱟᱲᱟᱝ ᱨᱮ ᱵᱟᱞᱮ ᱦᱮᱡ ᱞᱮᱱᱟ ᱥᱮ, ᱮᱱᱠᱷᱟᱱ ᱫᱚ ᱟᱹᱰᱤ ᱦᱚᱲ ᱠᱚ ᱞᱟᱹᱭᱮᱫ ᱛᱟᱦᱮᱱ, ᱟᱯᱮ ᱫᱚ ᱵᱷᱤᱭᱩ ᱵᱟᱠᱷᱨᱟ ᱜᱮ ᱱᱚᱣᱟ ᱠᱚᱫᱚ ᱯᱮ ᱨᱟᱠᱟᱵᱮᱜᱼᱟ, ᱟᱨ ᱦᱮᱞᱯ ᱠᱚᱫᱚ ᱪᱮᱫ ᱦᱚᱸ ᱵᱟᱠᱚ, ᱢᱟᱱᱮ, ᱦᱮᱞᱯ ᱜᱮ ᱴᱳᱴᱟᱞ ᱵᱟᱯᱮ ᱦᱮᱞᱯᱮᱫ ᱠᱚᱣᱟ, ᱢᱤᱫ ᱞᱮᱠᱟᱱᱟᱜ ᱪᱚᱠᱞᱮᱴ ᱵᱟᱯᱮ ᱠᱤᱨᱤᱧ ᱟᱠᱚ ᱠᱟᱱᱟ ᱜᱤᱫᱽᱨᱟᱹ᱾ ᱟᱨ ᱚᱱᱟ ᱠᱷᱟᱹᱛᱤᱨ ᱜᱮ ᱱᱟᱦᱟᱜ ᱱᱚᱣᱟ ᱫᱚ, ᱛᱚᱵᱮ ᱛᱚ ᱵᱟᱠᱷᱟᱱ ᱦᱟᱸᱜ ᱵᱟᱠᱚ ᱯᱟᱹᱛᱭᱟᱹᱣ ᱵᱚᱱᱟ ᱱᱟᱦᱟᱜ᱾ ᱵᱟᱠᱚ ᱯᱟᱹᱛᱭᱟᱹᱣ ᱵᱚᱱᱟ, ᱦᱮᱸ ᱥᱮ? ᱦᱳᱭ᱾ ᱛᱚ ᱚᱠᱟ ᱯᱟᱦᱴᱟ ᱥᱮᱫ ᱠᱷᱚᱱᱟᱜ ᱞᱟᱹᱭ ᱧᱚᱜ ᱟᱠᱚ ᱵᱤᱱ, ᱯᱟᱪᱮᱫ ᱟᱹᱞᱤᱧ ᱜᱮᱞᱤᱧ ᱢᱮᱱᱮᱫᱼᱟ᱾ ᱵᱟᱝ ᱜᱮ ᱵᱟᱝ, ᱱᱚᱣᱟ ᱫᱚ ᱟᱞᱮ ᱤᱭᱩᱴᱩᱵᱽ ᱯᱷᱮᱢᱤᱞᱤ ᱯᱟᱦᱴᱟ ᱥᱮᱫ ᱠᱷᱚᱱ ᱡᱟᱦᱟᱸ ᱜᱮ ᱱᱟᱦᱟᱜ ᱢᱮᱱᱟᱜ ᱞᱮ, ᱡᱚᱛᱚ ᱦᱚᱲᱟᱜ ᱥᱟᱯᱳᱨᱴ ᱤᱫᱤ ᱠᱟᱛᱮ ᱜᱮ ᱱᱟᱦᱟᱜ ᱱᱚᱣᱟ ᱫᱚ ᱛᱮᱦᱮᱧ ᱦᱩᱭ ᱫᱟᱲᱮ ᱟᱠᱟᱫᱼᱟ᱾ ᱦᱳᱭ, ᱤᱱᱟᱹ ᱜᱮ ᱱᱟᱦᱟᱜ, ᱟᱨ ᱤᱱᱟᱹ ᱜᱮ ᱱᱟᱦᱟᱜ ᱪᱟᱹᱞᱩ ᱧᱚᱜ ᱠᱟᱱᱟ ᱦᱟᱹᱴᱤᱧ ᱠᱚ, ᱟᱫᱚ ᱦᱳᱭ᱾ ᱦᱟᱱᱮ ᱵᱟᱹᱴᱤ ᱠᱤᱱ ᱟᱹᱜᱩ ᱠᱮᱜᱼᱟ, ᱴᱷᱟᱹᱣᱠᱟᱹ ᱤᱱᱟᱹ ᱠᱚᱫᱚ᱾ ᱡᱟᱦᱟᱸ ᱛᱤᱱᱟᱹᱜ ᱥᱚᱢᱵᱷᱚᱵᱚᱜ ᱠᱟᱱᱟ ᱟᱵᱚ ᱯᱟᱦᱴᱟ ᱥᱮᱫ ᱠᱷᱚᱱ, ᱡᱟᱦᱟᱸ ᱛᱤᱱᱟᱹᱜ ᱜᱚᱲᱚ ᱥᱚᱯᱚᱦᱚᱫ ᱱᱟᱦᱟᱜ᱾ ᱢᱤᱫ ᱫᱷᱟᱣ ᱤᱭᱟᱹᱭᱮᱱ ᱠᱷᱟᱱ ᱫᱚ ᱚᱛᱟ ᱜᱮ ᱠᱷᱟᱱ ᱚᱸᱰᱮ ᱜᱮ ᱢᱟᱲᱟᱝ ᱦᱩᱭᱩᱜᱼᱟ᱾ ᱦᱳᱭ, ᱚᱸᱰᱮ ᱜᱮ ᱢᱟᱲᱟᱝ᱾ ᱩᱱᱠᱩ ᱱᱟᱦᱟᱜ ᱡᱚᱛᱚ ᱟᱵᱚᱨᱮᱱ ᱠᱚᱲᱟ ᱜᱮ ᱱᱚᱝᱠᱟᱛᱮ ᱢᱮᱱᱟᱜ ᱟᱠᱟᱫ ᱠᱚᱣᱟ᱾ ᱟᱪᱪᱷᱟ, ᱠᱮᱢᱮᱨᱟ, ᱢᱤᱫᱴᱟᱝ ᱪᱷᱩᱴᱟᱹᱣ ᱜᱚᱫᱚᱜ ᱛᱟᱞᱟᱝ ᱱᱚᱣᱟ ᱜᱩᱲ ᱦᱟᱹᱴᱤᱧ ᱥᱮᱫ᱾ ᱤᱭᱟᱹ ᱨᱮ᱾ ᱱᱚᱜᱼᱚ ᱱᱚᱣᱟ ᱜᱮ ᱵᱷᱟᱜᱽ ᱠᱚ ᱧᱮᱞ ᱡᱩᱛᱩ ᱨᱮ᱾ 13 ᱴᱷᱮᱱ ᱤᱭᱟᱹ ᱦᱚᱪᱚᱭ᱾ ᱱᱤᱛᱚᱜ ᱫᱚ ᱨᱮᱰᱤ ᱴᱷᱤᱠ ᱮᱱᱟ, ᱱᱚᱰᱮ ᱵᱚ ᱧᱮᱞ ᱫᱟᱲᱮᱭᱟᱜ ᱠᱟᱱ ᱜᱮᱭᱟ᱾ ᱡᱚᱛᱚ ᱞᱮᱠᱟᱱᱟᱜ ᱱᱚᱰᱮ ᱥᱟᱢᱟᱱ ᱨᱮᱰᱤ ᱴᱷᱤᱠ ᱮᱱᱟ, ᱡᱟᱦᱟᱸ ᱛᱤᱱᱟᱹᱜ ᱜᱮ ᱱᱟᱜ ᱟᱹᱞᱩ ᱠᱚ, ᱯᱮᱸᱭᱟᱡᱽ ᱠᱚ ᱦᱩᱭᱮᱱ, ᱵᱩᱲᱤ ᱠᱚ, ᱫᱟᱹᱞ ᱠᱚ, ᱥᱟᱶᱛᱮ ᱵᱤᱞᱟᱹᱛᱤ ᱢᱟᱹᱨᱤᱪ ᱠᱚ, ᱤᱱᱟᱹ ᱛᱟᱭᱚᱢ ᱪᱟᱣᱞᱮ ᱠᱚ ᱢᱮᱱᱟᱜ ᱟᱠᱟᱫ, ᱵᱤᱥᱠᱩᱴ ᱠᱚ, ᱟᱹᱰᱤ ᱜᱟᱱ ᱜᱮ ᱱᱟᱦᱟᱜ ᱡᱟᱦᱟᱸ ᱛᱤᱱᱟᱹᱜ ᱜᱮ ᱟᱵᱚ ᱯᱟᱦᱴᱟ ᱥᱮᱫ ᱠᱷᱚᱱᱟᱜ ᱥᱚᱢᱵᱷᱚᱵᱚᱜ ᱠᱟᱱᱟ ᱟᱨ ᱵᱟᱝ ᱱᱟᱦᱟᱜ ᱱᱚᱣᱟ ᱱᱟᱯᱟᱭ ᱠᱟᱹᱢᱤ ᱵᱟᱠᱷᱨᱟ ᱱᱟᱦᱟᱜ ᱵᱚ ᱢᱤᱫ ᱵᱤᱛᱟᱹ ᱱᱟᱦᱟᱜ ᱵᱚ ᱞᱟᱦᱟ ᱟᱠᱟᱜᱼᱟ, ᱚᱱᱟ ᱵᱟᱠᱷᱨᱟ ᱱᱟᱦᱟᱜ ᱱᱚᱣᱟ ᱫᱚ ᱟᱵᱚ ᱯᱟᱦᱴᱟ ᱥᱮᱫ ᱠᱷᱚᱱᱟᱜ᱾ ᱟᱨ ᱱᱚᱜᱼᱚᱭ ᱱᱟᱦᱟᱜ ᱛᱟᱵᱚᱱ ᱱᱚᱣᱟ ᱵᱟᱨ ᱦᱚᱲ᱾ ᱟᱪᱪᱷᱟ᱾ ᱵᱟᱨ ᱦᱚᱲ ᱢᱮᱱᱟᱜ ᱠᱚᱣᱟ᱾ ᱛᱤᱨᱯᱚᱞ ᱫᱚᱠᱚ ᱧᱟᱢ ᱟᱠᱟᱫ ᱜᱮᱭᱟ ᱡᱚᱛᱚ᱾ ᱪᱮᱫ ᱞᱮᱠᱟ ᱡᱚᱢ ᱧᱩ ᱠᱚᱫᱚ ᱮᱢᱟ ᱯᱮ ᱠᱟᱱᱟ ᱠᱚ ᱥᱚᱨᱠᱟᱨ ᱥᱮᱫ ᱠᱷᱚᱱᱟᱜ? ᱚ, ᱟᱨ ᱱᱤᱛᱚᱜ ᱫᱚ ᱵᱟᱝ? ᱵᱟᱝ᱾ ᱟᱪᱪᱷᱟ, ᱦᱮᱸ᱾ ᱢᱟ, ᱫᱚᱦᱚ ᱨᱟᱠᱟᱵ ᱢᱮ᱾ ᱟᱨ ᱱᱚᱣᱟ ᱠᱚᱫᱚ ᱵᱮᱱᱟᱣ ᱯᱮᱭᱟ ᱠᱚ ᱪᱮ ᱪᱮᱫ ᱠᱚ ᱢᱮᱱᱟ? ᱯᱷᱳᱴᱳ ᱠᱟᱛᱮ ᱠᱚ ᱤᱫᱤ ᱟᱠᱟᱫᱼᱟ᱾ ᱦᱳᱭ, ᱵᱮᱱᱟᱣ ᱯᱮᱭᱟ ᱱᱟᱦᱟᱜ ᱠᱚ, ᱛᱟᱺᱜᱤ ᱯᱮ᱾ ᱥᱟᱸᱜᱮ ᱥᱟᱝ ᱢᱟ ᱱᱟᱦᱟᱜ ᱵᱟᱭ ᱜᱟᱱ ᱜᱚᱫᱚᱜᱼᱟ ᱥᱚᱨᱠᱟᱨ ᱠᱟᱹᱢᱤ ᱢᱟ᱾ ᱦᱳᱭ, ᱦᱳᱭ᱾ ᱟᱫᱚ ᱱᱩᱠᱩ ᱱᱮᱛᱟ ᱵᱟᱞᱟ ᱠᱚᱦᱚᱸ ᱵᱟᱝ ᱠᱟᱱᱟᱞᱮ᱾ ᱟᱞᱮ ᱫᱚ ᱱᱚᱝᱠᱟ ᱡᱚᱴᱟᱣ ᱠᱟᱱᱟᱞᱮ ᱡᱚᱛᱚ ᱜᱮ, ᱟᱨ ᱱᱚᱣᱟ ᱵᱷᱤᱰᱤᱭᱳ ᱠᱚᱞᱮ ᱵᱮᱱᱟᱣ ᱵᱟᱲᱟᱭᱟ ᱤᱭᱩᱴᱩᱵᱽ ᱠᱚᱨᱮ, ᱱᱚᱣᱟ ᱠᱚᱦᱚᱸ ᱞᱮ ᱵᱮᱱᱟᱣ ᱞᱮᱫ ᱜᱮ ᱛᱟᱦᱮᱸᱫ᱾ ᱡᱟᱦᱟᱸ ᱛᱤᱱ ᱡᱚᱠᱷᱚᱱ ᱨᱟᱹᱯᱩᱫ ᱮᱱᱟ ᱛᱟᱯᱮ, ᱟᱫᱚ ᱫᱤᱥᱚᱢ ᱦᱚᱲ ᱠᱚᱦᱚᱸ ᱟᱹᱰᱤ ᱦᱚᱲ ᱠᱚ ᱧᱮᱞ ᱠᱮᱜᱼᱟ ᱠᱚ᱾ ᱦᱳᱭ, ᱦᱳᱭ᱾ ᱛᱚ ᱩᱱᱠᱩ ᱠᱟᱱᱟᱞᱮ, ᱟᱫᱚ ᱟᱞᱮ ᱜᱮ ᱱᱟᱦᱟᱜ ᱡᱚᱴᱟᱣ ᱠᱟᱛᱮ ᱱᱟᱦᱟᱜ ᱟᱯᱮ ᱠᱚ ᱠᱤᱪᱷᱤ ᱞᱮ ᱜᱚᱲᱚ ᱥᱚᱯᱚᱦᱚᱫ ᱞᱮᱠᱟ ᱱᱟᱦᱟᱜ ᱞᱮ ᱮᱢ ᱧᱚᱜ ᱟᱯᱮᱭᱟ, ᱚᱱᱟ ᱜᱮᱞᱮ ᱪᱮᱥᱴᱟ ᱟᱠᱟᱜᱼᱟ ᱱᱟᱦᱟᱜ᱾ ᱦᱳᱭ, ᱦᱳᱭ᱾ ᱱᱚᱣᱟ ᱫᱚ ᱟᱞᱮᱭᱟᱜ ᱠᱷᱚᱨᱪᱚ ᱛᱮᱜᱮ᱾ ᱟᱪᱪᱷᱟ, ᱱᱚᱣᱟ ᱛᱚᱵᱮ ᱢᱟ ᱥᱟᱵ ᱵᱤᱱ, ᱦᱮᱸ? ᱦᱳᱭ, ᱦᱳᱭ, ᱢᱟ ᱥᱟᱵ᱾ ᱢᱟ, ᱟᱹᱵᱤᱱ ᱦᱚᱸ ᱱᱚᱛᱮ ᱦᱤᱡᱩᱜ ᱵᱤᱱ, ᱡᱚᱛᱚ ᱦᱚᱲ ᱜᱮ᱾ ᱱᱚᱛᱮ ᱠᱚᱭᱚᱜ ᱧᱚᱜ ᱵᱤᱱ, ᱦᱮᱸ? ᱱᱚᱜᱼᱚ ᱱᱚᱝᱠᱟ ᱠᱟᱛᱮ ᱫᱚ ᱱᱟᱦᱟᱜ ᱪᱟᱣᱞᱮ ᱱᱟᱦᱟᱜ ᱵᱚᱱ ᱟᱨᱦᱚᱸ ᱢᱮᱱᱟᱜ ᱟᱠᱟᱫ, ᱤᱭᱟᱹ, ᱪᱮᱫ ᱵᱚᱱ ᱪᱟᱣᱞᱮ ᱠᱟᱱᱟ ᱱᱟᱦᱟᱜ ᱛᱟᱵᱚᱱ ᱱᱚᱣᱟ ᱫᱚ᱾ ᱦᱳᱭ, ᱵᱮᱜᱽ ᱢᱤᱫᱴᱤᱡ ᱦᱳᱭ, ᱟᱹᱜᱩᱭ ᱵᱤᱱ᱾ ᱵᱮᱜᱽ ᱞᱮᱠᱟᱱᱟᱜ ᱢᱤᱫᱴᱟᱝ ᱟᱹᱜᱩᱭ ᱵᱤᱱ᱾ ᱡᱚᱛᱚ ᱦᱚᱲ ᱜᱮ ᱮᱢᱟ ᱠᱚ ᱢᱤᱫᱴᱤᱡ ᱠᱟᱛᱮ᱾ ᱥᱟᱵ ᱧᱚᱜ ᱵᱤᱱ᱾ ᱵᱮᱴᱟ, ᱱᱚᱣᱟ ᱤᱭᱟᱹ ᱠᱟᱱᱟ ᱥᱮ? ᱵᱤᱞᱟᱹᱛᱤ᱾ ᱟᱨ ᱱᱚᱜᱼᱚᱭ ᱥᱩᱱᱩᱢ ᱠᱚ ᱱᱟᱦᱟᱜ᱾ ᱦᱳᱭ, ᱟᱹᱲᱩ, ᱟᱹᱲᱩ ᱢᱤᱫᱴᱟᱝ᱾ ᱟᱹᱲᱩ, ᱟᱹᱲᱩ ᱢᱤᱫᱴᱟᱝ᱾ ᱯᱮᱸᱭᱟᱡᱽ ᱵᱟᱭ ᱢᱮᱱᱟᱜᱼᱟ ᱪᱮ? ᱯᱮᱸᱭᱟᱡᱽ, ᱯᱮᱸᱭᱟᱡᱽ᱾ ᱯᱮᱸᱭᱟᱡᱽ ᱢᱤᱫᱴᱟᱝ᱾ ᱯᱮᱸᱭᱟᱡᱽ, ᱦᱮᱸ᱾ ᱦᱳᱭ, ᱥᱮᱸᱜᱮᱞ ᱦᱚᱸ ᱫᱚᱨᱠᱟᱨ᱾ ᱦᱮᱸ᱾ ᱱᱚᱜᱼᱚ ᱱᱚᱝᱠᱟᱱᱟᱜ᱾ ᱞᱟᱹᱭ ᱮᱢ ᱪᱟᱞᱟᱜ ᱠᱟᱱᱟ, ᱟᱪᱪᱷᱟ᱾ ᱡᱟᱦᱟᱸ ᱛᱤᱱᱟᱹᱜ ᱜᱮ ᱱᱟᱦᱟᱜ ᱨᱟᱥᱚᱱ ᱠᱚᱞᱮ ᱟᱹᱜᱩ ᱞᱟᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱛᱚᱵᱮ ᱠᱷᱟᱱ ᱫᱚ᱾ ᱟᱞᱚᱯᱮ ᱫᱩᱠᱩᱜᱼᱟ, ᱦᱳᱭ᱾ ᱟᱞᱚᱯᱮ ᱫᱩᱠᱩᱜᱼᱟ, ᱢᱮᱱᱟᱜ ᱞᱮᱭᱟ ᱟᱞᱮ ᱦᱚᱸ᱾ ᱟᱨ ᱱᱚᱝᱠᱟ ᱫᱩᱠ ᱢᱟ ᱡᱚᱛᱚ ᱦᱚᱲᱟᱜ ᱠᱟᱱ ᱜᱮᱭᱟ᱾ ᱡᱚᱛᱚ ᱦᱚᱲᱟᱜ ᱠᱟᱱ ᱜᱮᱭᱟ᱾ ᱵᱟᱵᱚ ᱵᱟᱰᱟᱭ ᱞᱮᱜᱼᱟ ᱟᱵᱚ ᱱᱚᱝᱠᱟ ᱦᱩᱭᱩᱜᱼᱟ ᱢᱮᱱᱛᱮ, ᱡᱚᱛᱚ ᱦᱚᱲ ᱚᱱᱟ ᱫᱩᱠ ᱵᱮᱱᱟᱣ ᱚᱲᱟᱜ ᱜᱮ ᱱᱚᱝᱠᱟ ᱦᱩᱭᱩᱜᱼᱟ ᱢᱮᱱᱛᱮ ᱵᱟᱵᱚ ᱵᱟᱰᱟᱭ ᱞᱮᱜᱼᱟ᱾ ᱟᱨ ᱡᱟᱦᱟᱸ ᱛᱤᱥ ᱠᱚ ᱱᱚᱝᱠᱟ ᱫᱟᱜ ᱠᱚ ᱦᱤᱡᱩᱜ ᱠᱷᱟᱱ ᱫᱚ ᱱᱚᱣᱟ ᱚᱲᱟᱜ ᱠᱚᱨᱮ ᱫᱚ ᱟᱞᱚᱯᱮ ᱩᱢᱩᱞᱟ, ᱚᱱᱟ ᱯᱟᱠᱟ ᱚᱲᱟᱜ ᱨᱮᱜᱮ ᱵᱚᱞᱚᱱ ᱯᱮ᱾ ᱦᱳᱭ, ᱧᱤᱫᱟᱹ ᱦᱚᱸ ᱱᱚᱰᱮ ᱜᱮ ᱜᱤᱛᱤᱡ ᱯᱮ, ᱫᱟᱜ ᱦᱤᱡᱩᱜ ᱞᱮᱠᱟ ᱵᱩᱡᱷᱟᱹᱣ ᱠᱷᱟᱱ ᱫᱚ ᱱᱚᱣᱟ ᱨᱮᱜᱮ ᱵᱚᱞᱚᱱ ᱯᱮ᱾ ᱦᱳᱭ, ᱦᱳᱭ᱾ ᱱᱚᱜᱼᱚ ᱱᱚᱣᱟ ᱚᱲᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚ ᱱᱚᱣᱟ ᱚᱲᱟᱜ ᱜᱮ ᱱᱟᱦᱟᱜ ᱨᱟᱹᱯᱩᱫ ᱟᱠᱟᱫ ᱛᱟᱦᱮᱱᱟ ᱦᱚᱭ ᱫᱟᱜ ᱛᱮ ᱱᱟᱦᱟᱜ᱾ ᱛᱤᱨᱯᱟᱹᱞ ᱱᱟᱦᱟᱜ ᱠᱚ ᱞᱟᱜᱟᱣ ᱟᱠᱟᱫ ᱯᱮ ᱧᱮᱞ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱟᱨ ᱢᱤᱫ ᱚᱲᱟᱜ ᱵᱚ ᱥᱮᱴᱮᱨ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱦᱚᱸ᱾ ᱱᱚᱰᱮ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱥᱮᱱᱮᱨ ᱦᱚᱸ ᱢᱟᱱᱮ ᱟᱹᱰᱤ ᱠᱚᱢ ᱧᱮᱞᱚᱜ ᱠᱟᱱᱟ᱾ ᱱᱚᱰᱮ ᱩᱱᱟᱹᱜ ᱱᱚᱰᱮ ᱢᱟᱱᱮ ᱦᱚᱭ ᱛᱮ ᱱᱚᱰᱮ ᱫᱩᱭᱞᱟᱹ ᱯᱟᱭᱞᱟ ᱞᱮᱜᱼᱟᱭ ᱛᱟᱵᱚᱱ, ᱨᱟᱹᱯᱩᱫ ᱞᱮᱜᱼᱟᱭ᱾ ᱟᱫᱚ ᱱᱤᱛᱚᱜ ᱫᱚ ᱱᱟᱦᱟᱜ ᱱᱚᱣᱟ ᱛᱤᱨᱯᱟᱹᱞ ᱱᱟᱦᱟᱜ ᱠᱚ ᱞᱟᱜᱟᱣ ᱠᱟᱜᱼᱟ ᱛᱟᱵᱚᱱ, ᱱᱚᱣᱟ ᱪᱷᱟᱴᱟᱱ ᱯᱷᱟᱴᱟᱱ ᱠᱚ ᱡᱚᱛᱚᱣᱟᱜ ᱱᱟᱦᱟᱜ ᱮ ᱦᱚᱭ ᱚᱴᱟᱝ᱾ ᱢᱟᱱᱮ ᱟᱞᱮ ᱠᱚᱣᱟᱜ ᱡᱟᱦᱟᱸ ᱛᱤᱱᱟᱹᱜ ᱦᱟᱸᱜ ᱞᱮ ᱫᱟᱲᱮᱭᱟᱜ ᱠᱟᱱᱟ, ᱤᱱᱟᱹ ᱦᱤᱥᱟᱹᱵ ᱱᱟᱦᱟᱜ ᱞᱮ ᱮᱢᱟ ᱵᱤᱱ ᱠᱟᱱᱟ᱾ ᱟᱞᱮ ᱫᱚ ᱥᱚᱨᱠᱟᱨ ᱵᱟᱞᱟ ᱫᱚ ᱵᱟᱝ ᱠᱟᱱᱟ ᱞᱮ᱾ ᱥᱩᱱᱩᱢ ᱫᱚ? ᱥᱩᱱᱩᱢ, ᱥᱩᱱᱩᱢ᱾ ᱟᱹᱞᱩ, ᱟᱹᱞᱩ, ᱟᱹᱞᱩ᱾ ᱟᱨ ᱱᱮ, ᱟᱹᱞᱩ ᱠᱚ᱾ ᱯᱮᱸᱭᱟᱡᱽ ᱫᱚ ᱵᱟᱭ ᱮᱢ ᱟᱠᱟᱱᱟ᱾ ᱟᱹᱞᱩ ᱠᱚ ᱥᱟᱶᱛᱮ ᱢᱮᱥᱟᱭ ᱢᱟ ᱱᱚᱣᱟ᱾ ᱟᱹᱵᱤᱱ ᱫᱚ ᱠᱷᱟᱡ ᱮᱠᱞᱟ ᱜᱮᱭᱟᱵᱤᱱ? ᱵᱟᱝ, ᱵᱟᱨ ᱦᱚᱲ ᱵᱟᱡᱟᱨ ᱨᱮ ᱢᱮᱱᱟᱜ ᱠᱤᱱᱟ, ᱵᱟᱨ ᱦᱚᱲ ᱚᱲᱟᱜ ᱨᱮ ᱢᱮᱱᱟᱜ ᱞᱤᱧᱟ᱾ ᱚ ᱦᱚᱸ᱾ ᱪᱟᱣᱞᱮ ᱟᱨ ᱠᱤᱪᱷᱩ ᱩᱛᱩ ᱥᱟᱢᱟᱱ ᱠᱚᱞᱮ ᱮᱢᱟ ᱠᱤᱱ ᱠᱟᱱᱟ᱾ ᱥᱚᱨᱠᱟᱨ ᱯᱟᱦᱴᱟ ᱥᱮᱫ ᱠᱷᱚᱱ ᱫᱚ ᱱᱟᱦᱟᱜ ᱵᱟᱝᱟ᱾ ᱦᱳᱭ, ᱱᱩᱠᱩ ᱟᱵᱚ ᱡᱟᱦᱟᱸ ᱫᱚ ᱱᱟᱦᱟᱜ ᱢᱮᱱᱟᱜ ᱵᱚ ᱤᱭᱩᱴᱩᱵᱟᱨ ᱠᱚ ᱛᱟᱵᱚᱱ, ᱦᱳᱭ, ᱦᱳᱭ᱾ ᱦᱟᱸᱰᱮ ᱱᱟᱰᱮᱱ ᱠᱚ ᱱᱚᱰᱮ ᱱᱟᱦᱟᱜ ᱡᱚᱛᱚ ᱵᱚ ᱦᱮᱡ ᱟᱠᱟᱱᱟᱞᱮ᱾ ᱟᱪᱪᱷᱟ᱾ ᱟᱫᱚ ᱱᱚᱣᱟ ᱫᱩᱠ ᱵᱮᱲᱟ ᱨᱮ, ᱦᱮᱸ, ᱟᱵᱚ ᱱᱚᱝᱠᱟ ᱫᱩᱠ ᱨᱮᱢᱟ ᱡᱚᱛᱚ ᱦᱚᱲ ᱵᱚᱱ ᱥᱮᱴᱮᱨᱚᱜ ᱢᱟ ᱫᱚᱨᱠᱟᱨ ᱠᱟᱱ ᱜᱮᱭᱟ᱾ ᱦᱳᱭ, ᱦᱳᱭ᱾ ᱩᱱᱤ ᱢᱩᱫᱽᱨᱮ ᱤᱭᱟᱹ ᱛᱚᱨᱟ ᱦᱮᱡ ᱮᱱᱟ ᱪᱮ? ᱟᱪᱪᱷᱟ᱾ ᱦᱚᱸ, ᱪᱟᱣᱞᱮᱧ ᱠᱷᱟᱸᱡ ᱡᱚᱜ ᱠᱟᱱᱟ᱾ ᱮᱱᱠᱷᱟᱱ ᱤᱧ ᱢᱮᱱᱟ ᱦᱟᱱᱛᱮ ᱱᱟᱦᱟᱜ ᱪᱟᱞᱟᱜ ᱠᱟᱱᱟ ᱦᱩᱱᱟᱹᱝ ᱡᱚᱜᱚᱱᱱᱟᱛᱷ ᱥᱮᱫ᱾ ᱦᱳᱭ, ᱦᱳᱭ, ᱦᱳᱭ᱾ ᱦᱚᱸ, ᱟᱫᱚ ᱚᱱᱟᱛᱮ ᱱᱚᱜᱼᱚᱭ ᱦᱚᱞᱟ ᱦᱚᱸ ᱟᱹᱰᱤ ᱥᱚᱠᱛᱚᱭ ᱫᱟᱜ ᱠᱮᱜᱼᱟ᱾ ᱦᱚᱞᱟ ᱵᱟᱹᱞᱤᱧ ᱛᱩᱢᱫᱟᱜ ᱫᱟᱲᱮᱭᱟᱫᱼᱟ᱾ ᱦᱳᱭ, ᱦᱳᱭ᱾ ᱛᱮᱦᱮᱧ ᱫᱚ ᱮᱱᱟᱝ ᱨᱮ ᱤᱥᱤᱱ ᱟᱠᱟᱜᱼᱟ, ᱩᱱᱤ ᱵᱟᱹᱦᱩ ᱠᱩᱲᱤ ᱦᱟᱴᱮ ᱪᱟᱞᱟᱣ ᱟᱠᱟᱱᱟ᱾ ᱦᱳᱭ, ᱛᱤᱨᱯᱚᱞ ᱴᱟᱱᱟᱣ ᱵᱤᱱ ᱦᱟᱸᱜ, ᱛᱤᱨᱯᱚᱞ ᱦᱳᱭ, ᱴᱟᱱᱟᱣ ᱜᱟᱯᱟ ᱠᱟᱛᱮ ᱱᱟᱦᱟᱜ ᱠᱚᱲᱟ ᱠᱚᱠᱚ ᱡᱚᱴᱟᱣ ᱠᱟᱱᱟ ᱱᱟᱦᱟᱜ᱾ ᱦᱳᱭ, ᱦᱳᱭ᱾ ᱦᱳᱭ᱾ ᱴᱷᱤᱠ ᱜᱮᱭᱟ ᱵᱟ, ᱚᱱᱟ ᱠᱚ ᱟᱞᱚᱵᱤᱱ ᱩᱭᱦᱟᱹᱨᱚᱜᱼᱟ, ᱱᱤᱛᱚᱝ ᱥᱟᱶᱨᱮ ᱢᱮᱱᱟᱜ ᱟᱠᱟᱫ ᱵᱚᱱ ᱜᱮᱭᱟ ᱱᱟᱦᱟᱜ ᱡᱚᱛᱚ ᱦᱚᱲ ᱜᱮ᱾ ᱛᱚ ᱫᱩᱠ ᱡᱮᱢᱚᱱ ᱟᱞᱚᱵᱤᱱ ᱩᱭᱦᱟᱹᱨᱚᱜᱼᱟ, ᱪᱮᱠᱟᱛᱮ ᱚᱱᱟ ᱵᱮᱲᱟ ᱢᱟ ᱡᱟᱦᱟᱸ ᱯᱟᱨᱚᱢ ᱢᱟ ᱯᱟᱨᱚᱢ ᱤᱫᱤ ᱜᱚᱫ ᱮᱱ ᱜᱮᱭᱟ᱾ ᱟᱨ ᱥᱟᱶᱨᱮ ᱡᱚᱛᱚ ᱜᱮ ᱱᱟᱦᱟᱜ ᱢᱮᱱᱟᱜ ᱟᱠᱟᱫ ᱵᱚᱱᱟ ᱟᱞᱮ ᱠᱚ᱾ ᱟᱨ ᱱᱚᱣᱟ ᱠᱚᱫᱚ ᱱᱟᱦᱟᱜ ᱥᱚᱨᱠᱟᱨ ᱯᱟᱦᱴᱟ ᱥᱮᱫ ᱠᱷᱚᱱ ᱫᱚ ᱱᱟᱦᱟᱜ ᱚᱱᱟ ᱯᱚᱨᱮ ᱛᱮ ᱫᱩᱠᱩᱜᱼᱟ, ᱡᱟᱦᱟᱸ ᱦᱩᱭ ᱢᱟ ᱦᱩᱭ ᱴᱷᱤᱠ ᱠᱟᱱ ᱜᱮᱭᱟ, ᱟᱨ ᱪᱤᱠᱟᱹᱭᱟᱵᱚᱱ ᱢᱟ᱾ ᱠᱟᱛᱷᱟ ᱦᱩᱭᱱᱟ, ᱚᱲᱟᱜ ᱠᱷᱚᱱ ᱚᱱᱠᱟ ᱜᱮ, ᱡᱟᱦᱟᱸ ᱜᱮ ᱚᱱᱠᱟ ᱥᱚᱨᱠᱟᱨᱮ ᱵᱮᱱᱟᱣ ᱮᱫᱟ, ᱚᱸᱰᱮ ᱜᱮ ᱡᱟᱦᱟᱸ ᱞᱮᱠᱟ ᱦᱚᱭ ᱫᱟᱜ ᱧᱮᱞ ᱠᱟᱛᱮ ᱫᱚ ᱦᱳᱭ, ᱦᱳᱭ, ᱚᱸᱰᱮ ᱜᱮ ᱵᱚᱞᱚᱱ ᱯᱮ᱾ ᱱᱚᱣᱟ ᱚᱲᱟᱜ ᱠᱚᱨᱮ ᱫᱚ ᱟᱞᱚᱯᱮ ᱛᱟᱦᱮᱱᱟ, ᱦᱟᱱᱟ ᱯᱟᱠᱟ ᱚᱲᱟᱜ ᱠᱚᱨᱮ ᱜᱮ ᱪᱟᱞᱟᱜ ᱯᱮ, ᱥᱚᱨᱠᱟᱨ ᱴᱷᱤᱠ ᱜᱮᱭᱟ ᱛᱚᱵᱮ ᱵᱟ, ᱟᱞᱮ ᱫᱚ ᱱᱟᱦᱟᱜ ᱥᱚᱨᱠᱟᱨ ᱯᱟᱦᱴᱟ ᱠᱷᱚᱱ ᱫᱚ ᱱᱟᱦᱟᱜ ᱵᱟᱝ ᱜᱮ᱾ ᱵᱟᱝ ᱜᱮ, ᱦᱳᱭ᱾ ᱤᱭᱩᱴᱩᱵᱽ ᱡᱟᱦᱟᱸ ᱵᱷᱤᱰᱤᱭᱳ ᱠᱚ ᱵᱮᱱᱟᱣ ᱵᱟᱲᱟᱭᱟ᱾ ᱦᱳᱭ᱾ ᱟᱨ ᱱᱚᱜᱼᱚᱭ ᱱᱚᱝᱠᱟ ᱛᱟᱵᱚᱱ ᱱᱤᱛᱚᱜ ᱦᱚᱸ ᱱᱚᱣᱟ ᱵᱷᱤᱛᱟᱹᱨ ᱟᱢᱫᱟ ᱟᱹᱛᱩ ᱨᱮᱜᱮ ᱢᱮᱱᱟᱜ ᱟᱠᱟᱫ ᱵᱚᱱᱟ, ᱟᱨ ᱵᱟᱝ ᱵᱟᱝ ᱛᱮ ᱱᱟᱦᱟᱜ ᱛᱟᱵᱚᱱ ᱱᱚᱜᱼᱚᱭ ᱧᱤᱫᱟᱹ ᱜᱚᱫ ᱮᱱ ᱜᱮᱭᱟ, ᱟᱨ ᱦᱚᱭ ᱫᱟᱜ ᱠᱚᱦᱚᱸ ᱱᱟᱦᱟᱜ ᱛᱟᱵᱚᱱ ᱥᱮᱴᱮᱨ ᱵᱟᱲᱟ ᱧᱚᱜ ᱞᱮᱱ ᱜᱮᱭᱟ, ᱟᱨ ᱵᱟᱝ ᱱᱟᱦᱟᱜ ᱛᱟᱵᱚᱱ ᱱᱤᱛᱚᱜ ᱦᱚᱭ ᱵᱟᱲᱟ ᱧᱚᱜᱮᱫ ᱜᱮᱭᱟᱭ, ᱨᱤᱢᱤᱞ ᱠᱚ ᱱᱟᱦᱟᱜ ᱢᱮᱱᱟᱜ ᱟᱠᱟᱫ ᱜᱮᱭᱟ, ᱟᱨ ᱢᱤᱫ ᱵᱟᱨ ᱱᱟᱦᱟᱜ ᱮ ᱧᱩᱨ ᱵᱟᱲᱟᱭᱮᱫ ᱜᱮᱭᱟ᱾ ᱟᱨ ᱱᱚᱜᱼᱚ ᱱᱚᱝᱠᱟ ᱛᱟᱵᱚᱱ ᱠᱚᱲᱟ ᱠᱚ ᱱᱤᱛᱚᱜ ᱫᱚ ᱱᱟᱦᱟᱜ ᱚᱱᱛᱮ ᱜᱮ ᱱᱟᱦᱟᱜ ᱠᱚ ᱵᱚᱞᱚᱱ ᱠᱟᱱᱟ, ᱨᱮᱞᱟᱣ ᱵᱚᱞᱚᱱ ᱠᱟᱱᱟ ᱱᱟᱦᱟᱜ ᱠᱚ, ᱟᱹᱣᱨᱤ ᱱᱟᱦᱟᱜ ᱞᱮ ᱠᱚᱢᱯᱞᱤᱴᱟ ᱪᱮ ᱮᱢ᱾ ᱛᱚ ᱫᱮᱞᱟ ᱢᱟᱲᱟᱝ ᱥᱮᱫ ᱱᱟᱦᱟᱜ ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱪᱮᱫ ᱠᱚ ᱢᱟ ᱮᱢ ᱮᱱᱟ? ᱦᱳᱭ, ᱦᱳᱭ, ᱚᱱᱟ ᱛᱚᱨᱚᱯ ᱠᱷᱚᱱ᱾ ᱟᱞᱮ ᱫᱚ ᱵᱷᱤᱰᱤᱭᱳ ᱵᱮᱱᱟᱣ ᱠᱚᱲᱟ ᱠᱟᱱᱟᱞᱮ, ᱦᱟᱱᱟ ᱱᱟᱣᱟ ᱟᱹᱛᱩ ᱨᱮᱱ ᱠᱟᱱᱟᱞᱮ, ᱫᱮᱞᱟ᱾ ᱦᱳᱭ᱾ ᱥᱚᱨᱠᱟᱨ ᱛᱚᱨᱚᱯᱷ ᱠᱷᱚᱱ ᱫᱚ ᱵᱟᱞᱮ ᱦᱮᱡ ᱟᱠᱟᱱᱟ᱾ ᱟᱫᱚ ᱟᱞᱚᱯᱮ ᱫᱩᱠᱩᱜᱼᱟ, ᱦᱮᱸ ᱪᱮ? ᱤᱭᱟᱹ ᱢᱟ ᱦᱩᱭ ᱠᱟᱱᱟ, ᱪᱤᱠᱟᱹᱭᱟᱵᱚᱱ? ᱦᱳᱭ᱾ ᱟᱹᱲᱤᱥ ᱠᱚᱫᱚ ᱟᱞᱚ ᱟᱹᱲᱤᱥᱚᱜ ᱢᱟ, ᱟᱵᱚ ᱫᱚ ᱵᱟᱵᱚᱱ ᱚᱱᱠᱟ ᱵᱟᱝ ᱜᱮ᱾ ᱟᱵᱚᱣᱟᱜ ᱩᱯᱨᱩᱢ ᱠᱟᱹᱴᱤᱡ ᱞᱟᱹᱭ ᱧᱚᱜ ᱟᱠᱚ ᱢᱟ᱾ ᱟᱞᱮ ᱫᱚ ᱦᱟᱸᱜ ᱱᱮᱛᱟ ᱠᱚᱫᱚᱞᱮ ᱵᱟᱝ ᱠᱟᱱᱟ, ᱥᱮ ᱥᱚᱨᱠᱟᱨ ᱠᱷᱚᱱ ᱫᱚ ᱦᱟᱸᱜ ᱵᱟᱝ ᱜᱮ᱾ ᱟᱞᱮ ᱫᱚ ᱦᱟᱸᱜ ᱡᱟᱦᱟᱸ ᱥᱮ ᱵᱷᱤᱰᱤᱭᱳ ᱠᱚ ᱦᱟᱸᱜ ᱞᱮ ᱵᱮᱱᱟᱣ ᱵᱟᱲᱟᱭ ᱫᱚ, ᱦᱟᱸᱜ ᱥᱮ ᱡᱚᱦᱨᱟ ᱠᱟᱛᱮ ᱦᱟᱸᱜ ᱮᱱᱮᱡ ᱥᱮᱨᱮᱧ ᱠᱚ, ᱵᱟᱝᱠᱷᱟᱱ ᱯᱟᱛᱟ ᱠᱚ, ᱡᱟᱦᱟᱱᱟᱜ ᱠᱚᱜᱮ᱾ ᱟᱞᱮ ᱫᱚ ᱦᱟᱸᱜ ᱵᱷᱤᱰᱤᱭᱳ ᱵᱮᱱᱟᱣ ᱦᱚᱲ ᱠᱟᱱᱟᱞᱮ᱾ ᱤᱭᱩᱴᱩᱵᱟᱨ ᱦᱟᱸᱜ ᱞᱮ ᱢᱮᱱᱮᱫᱼᱟ᱾ ᱛᱚ ᱟᱞᱮ ᱯᱟᱦᱴᱟ ᱥᱮᱫ ᱠᱷᱚᱱ ᱜᱮ ᱦᱟᱸᱜ ᱱᱚᱣᱟ ᱫᱚ ᱦᱟᱸᱜ ᱡᱟᱦᱟᱸ ᱛᱤᱱᱟᱹᱜ ᱜᱮ ᱦᱟᱸᱜ ᱟᱞᱮ ᱱᱟᱦᱟᱜ ᱞᱮ ᱫᱟᱲᱮᱭᱟᱜᱼᱟ, ᱦᱳᱭ᱾ ᱟᱨ ᱦᱚᱸ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱟᱹᱰᱤ ᱥᱚᱠᱛᱚ ᱱᱤᱛᱚᱜ ᱱᱟᱦᱟᱜ ᱮ ᱦᱚᱭ ᱫᱟᱜᱮᱜᱼᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱚᱠᱛᱚ ᱫᱟᱜ ᱮ ᱧᱩᱨᱮᱜᱼᱟ᱾ ᱦᱟᱱᱮ ᱦᱳᱭ, ᱚᱫᱟᱭᱮᱱ ᱫᱚ᱾ ᱵᱟᱞᱮ ᱚᱴᱟᱝ ᱠᱮᱭᱟ᱾ ᱦᱟᱹᱱᱠᱩ ᱚᱲᱟᱜ ᱞᱤᱧ ᱪᱟᱞᱟᱜ ᱠᱟᱱᱟ ᱦᱟᱸᱰᱮ᱾ ᱦᱳᱭ, ᱦᱳᱭ᱾ ᱚ, ᱮᱴᱟᱜ ᱚᱲᱟᱜ ᱵᱤᱱ ᱥᱮᱱᱚᱜ ᱠᱟᱱᱟ ᱜᱤᱛᱤᱡ ᱫᱚ? ᱦᱳᱭ, ᱪᱟᱣᱞᱮ ᱠᱚ ᱛᱚᱵᱮ ᱟᱲᱟᱜ ᱜᱤᱰᱤ ᱠᱟᱜ ᱵᱤᱱ, ᱦᱳᱭ᱾ ᱦᱳᱭ, ᱦᱳᱭ, ᱫᱮᱞᱟ ᱛᱚᱵᱮ ᱟᱵᱚ ᱵᱚᱱ ᱥᱮᱱ ᱜᱮ᱾ ᱱᱚᱰᱮ ᱫᱚ ᱞᱚᱦᱚᱫᱚᱜᱼᱟ ᱪᱮ ᱱᱚᱰᱮ ᱫᱚ ᱫᱟᱜ ᱡᱚᱨᱚᱜ ᱠᱟᱱᱟ ᱱᱚᱰᱮ ᱫᱚ? ᱫᱟᱜ ᱛᱟᱹᱠᱤᱱ᱾ ᱢᱮᱱᱟᱜ ᱠᱤᱱᱟ, ᱢᱮᱱᱟᱜ ᱠᱤᱱᱟ᱾ ᱢᱟ ᱛᱚᱵᱮ ᱚᱱᱮ ᱚᱱᱠᱟ᱾ ᱴᱟᱴᱠᱟ ᱦᱮᱡ ᱮᱱᱟ, ᱚᱱᱟᱭ ᱛᱩᱞ ᱜᱚᱫ ᱠᱟᱫᱟᱭ, ᱩᱱ ᱡᱚᱦᱚᱜ ᱚᱸᱰᱮ ᱜᱮᱞᱮ ᱛᱟᱦᱮᱸ ᱠᱟᱱᱟ᱾ ᱚᱱᱟ ᱡᱮᱛᱮ ᱵᱮᱲᱟ ᱟᱞᱮ ᱞᱮ ᱚᱰᱚᱠᱚᱜ ᱠᱟᱱᱟ, ᱚᱱᱟ ᱜᱷᱟᱲᱜᱷᱩᱲ ᱧᱩᱨ ᱮᱱ ᱠᱷᱟᱱ ᱟᱞᱮ ᱦᱚᱸᱞᱮ ᱫᱟᱹᱲ ᱚᱰᱚᱠ ᱮᱱᱟ᱾ ᱟᱞᱮ ᱦᱚᱸᱞᱮ ᱚᱰᱚᱠ ᱮᱱᱟ, ᱡᱚᱛᱚᱭ ᱚᱪᱚᱜ ᱯᱷᱩᱨᱪᱟᱹ ᱠᱮᱜᱼᱟ, ᱵᱟᱠᱷᱟᱱ ᱫᱚ ᱦᱩᱱᱟᱹᱝ ᱪᱮᱫ ᱠᱚᱨᱮ ᱞᱮ ᱵᱟᱡᱟᱣ ᱠᱚᱜᱼᱟ ᱯᱟᱞᱮᱱ᱾ ᱦᱮᱸ᱾ ᱟᱫᱚ ᱚᱱᱟ ᱫᱚ ᱢᱟᱱᱮ ᱪᱮᱫ ᱞᱮᱠᱟ, ᱦᱚᱭ ᱫᱟᱜ ᱫᱚ ᱚᱠᱟᱨᱮ ᱪᱮᱫ ᱨᱮᱢ ᱵᱟᱡᱟᱜ ᱟᱢ, ᱚᱱᱟ ᱢᱟ ᱵᱟᱭ ᱢᱮᱱᱚᱜᱚᱜᱼᱟ ᱥᱮ᱾ ᱟᱨ ᱚᱱᱟ ᱡᱟᱦᱟᱸ ᱪᱮᱛᱟᱱ ᱛᱮ ᱢᱚᱜᱽᱨᱟ ᱛᱟᱦᱮᱸ ᱠᱟᱱᱟ, ᱚᱱᱟ ᱢᱟ ᱧᱩᱨ ᱮᱱᱟ ᱚᱛ ᱨᱮᱜᱮ, ᱵᱷᱤᱛᱨᱤ ᱨᱮᱜᱮ ᱧᱩᱨ ᱮᱱᱟ, ᱟᱨ ᱟᱡᱵᱮᱥᱴᱟᱨ ᱫᱚ ᱦᱟᱱᱟ ᱯᱟᱥᱴᱟ ᱜᱮ ᱪᱟᱯᱟᱫ ᱧᱩᱨ ᱠᱮᱜᱼᱟ᱾ ᱟᱨ ᱡᱩᱫᱤ ᱱᱚᱜᱼᱚ ᱱᱚᱝᱠᱟ ᱟᱨᱦᱚᱸ ᱦᱚᱭ ᱫᱟᱜ ᱠᱚ ᱦᱤᱡᱩᱜᱼᱟ, ᱚᱱᱟ ᱫᱚ ᱢᱟᱲᱟᱝ ᱠᱷᱚᱱ ᱜᱮ ᱥᱚᱛᱚᱨᱠᱚᱜ ᱯᱮ᱾ ᱟᱨ ᱦᱳᱭ, ᱟᱨ ᱪᱷᱟᱛᱚ ᱚᱲᱟᱜ ᱦᱚᱸ ᱡᱷᱟᱹᱞ ᱨᱮ ᱛᱟᱦᱮᱸᱭᱮᱱᱟ, ᱚᱸᱰᱮ ᱦᱚᱸ ᱵᱟᱞᱮ ᱫᱟᱹᱲ ᱥᱮᱴᱮᱨ ᱫᱟᱲᱮᱭᱟᱫᱼᱟ᱾ ᱦᱳᱭ, ᱱᱚᱝᱠᱟ ᱫᱟᱜ ᱞᱮᱠᱟ ᱠᱷᱟᱱ ᱫᱚ ᱪᱷᱟᱛᱚ ᱚᱲᱟᱜ ᱨᱮᱜᱮ᱾ ᱦᱳᱭ, ᱦᱳᱭ᱾ ᱦᱳᱭ᱾ ᱟᱫᱚ ᱱᱤᱛᱚᱜ ᱫᱚ ᱚᱸᱰᱮ ᱜᱮᱞᱮ ᱵᱚᱞᱚᱱ ᱠᱟᱱᱟ᱾ ᱦᱳᱭ, ᱦᱳᱭ᱾ ᱱᱤᱛᱚᱜ ᱡᱩᱫᱤ ᱱᱮᱛᱟᱨ ᱡᱩᱜᱽ ᱨᱮ ᱦᱚᱭ ᱫᱟᱜ ᱢᱟ ᱱᱚᱜᱼᱚ ᱱᱚᱝᱠᱟ, ᱢᱟᱱᱮ ᱫᱟᱜ ᱵᱟᱭ ᱦᱤᱡᱩᱜ ᱨᱮᱦᱚᱸ ᱦᱩᱰᱩᱨᱮᱜᱼᱟᱭ ᱦᱚᱸ, ᱚᱱᱟ ᱦᱚᱸ ᱵᱚᱨᱚ ᱵᱩᱡᱷᱟᱹᱜ ᱠᱟᱱᱟ᱾ ᱦᱳᱭ᱾ ᱟᱨ ᱟᱯᱮ ᱫᱚᱯᱮ ᱴᱷᱤᱠᱟᱹᱭᱮᱫᱼᱟ ᱡᱮ ᱵᱟᱝ, ᱱᱤᱛᱚᱝ ᱯᱮ ᱧᱮᱞ ᱠᱮᱜᱼᱟ ᱢᱮᱫ ᱛᱮ, ᱞᱩᱛᱩᱨ ᱛᱮᱯᱮ ᱟᱸᱡᱚᱢ ᱠᱮᱜᱼᱟ, ᱱᱚᱣᱟ ᱡᱤᱱᱤᱥ ᱦᱚᱸ ᱱᱚᱝᱠᱟ ᱦᱩᱭᱩᱜ ᱠᱟᱱᱟ᱾ ᱟᱵᱚ ᱦᱚᱭ ᱫᱟᱜ ᱤᱫᱤ ᱛᱮᱜᱮ ᱱᱟᱦᱟᱜ ᱚᱲᱟᱜ ᱫᱩᱣᱟᱹᱨ ᱨᱟᱹᱯᱩᱫ᱾ ᱟᱨ ᱵᱟᱲᱟᱭ ᱜᱮᱭᱟ ᱵᱚ, ᱟᱵᱚ ᱟᱹᱫᱤᱵᱟᱹᱥᱤ ᱚᱲᱟᱜ ᱫᱚ ᱱᱚᱜᱼᱚ ᱱᱚᱝᱠᱟ ᱦᱟᱥᱟ ᱚᱲᱟᱜ ᱠᱟᱱᱟ, ᱠᱷᱟᱯᱨᱟ ᱚᱲᱟᱜ ᱛᱟᱦᱮᱱ ᱠᱟᱱᱟ᱾ ᱟᱫᱚ ᱦᱚᱭ ᱫᱟᱜ ᱠᱚ ᱦᱤᱡᱩᱜ ᱢᱟᱲᱟᱝ ᱨᱮᱜᱮ ᱟᱯᱮ ᱯᱮ ᱴᱷᱤᱠᱟᱹᱭᱮᱫ ᱠᱷᱟᱱ ᱫᱚ, ᱚᱱᱟ ᱡᱟᱦᱟᱸ ᱫᱚᱨᱠᱟᱨ ᱡᱤᱱᱤᱥ ᱠᱚ, ᱠᱟᱜᱚᱡᱽ ᱯᱚᱛᱚᱨ ᱠᱚᱫᱚ ᱢᱟᱲᱟᱝ ᱨᱮ ᱥᱟᱵ ᱴᱷᱤᱠ ᱯᱮ ᱟᱨ ᱚᱱᱠᱟᱱ ᱵᱮᱥ ᱡᱟᱭᱜᱟ ᱨᱮᱜᱮ ᱩᱢᱩᱞᱚᱜ ᱞᱟᱹᱜᱤᱫ ᱪᱮᱥᱴᱟᱭ ᱯᱮ ᱛᱟᱵᱚᱱ ᱯᱮ᱾ ᱦᱳᱭ᱾ ᱟᱫᱚ ᱚᱱᱟ ᱞᱟᱹᱜᱤᱫ ᱱᱟᱦᱟᱜ ᱱᱚᱜᱼᱚᱭ ᱟᱞᱮ ᱛᱤᱱᱟᱹᱜ ᱞᱮ ᱠᱩᱲᱟᱹᱭ ᱱᱟᱦᱟᱜ ᱞᱮ ᱫᱟᱲᱮᱭᱟᱜᱚᱜ ᱠᱟᱱᱟ, ᱵᱮᱜᱽ ᱨᱮ᱾ ᱚᱱᱟᱜᱮ᱾ ᱡᱟᱦᱟᱸ ᱛᱤᱱᱟᱹᱜ ᱞᱮ ᱫᱟᱲᱮᱭᱟᱜ ᱠᱟᱱᱟ᱾ ᱦᱳᱭ, ᱟᱞᱮ ᱯᱟᱦᱴᱟ ᱥᱮᱫ ᱠᱷᱚᱱ ᱦᱟᱸᱜ ᱡᱟᱦᱟᱸ ᱛᱤᱱᱟᱹᱜ᱾ ᱤᱱᱟᱹ ᱦᱤᱞᱳᱜ ᱵᱟᱨᱥᱤᱧ ᱫᱚ ᱨᱮᱸᱜᱮᱡ ᱛᱮᱜᱮ ᱞᱮ ᱛᱟᱦᱮᱸᱭᱮᱱᱟ, ᱡᱚᱛᱚᱣᱟᱜ ᱞᱚᱦᱚᱫ ᱮᱱ ᱫᱚ, ᱪᱩᱞᱦᱟᱹ ᱦᱚᱸ ᱞᱚᱦᱚᱫ, ᱟᱨᱦᱚᱸ ᱚᱱᱟ ᱤᱭᱟᱹ ᱠᱚᱦᱚᱸ᱾ ᱟᱪᱪᱷᱟ, ᱵᱟᱭ ᱥᱟᱵ ᱠᱟᱱᱟ ᱪᱮ? ᱵᱟᱭ ᱥᱟᱵ ᱠᱟᱱᱟ᱾ ᱯᱤᱸᱰᱟᱹ ᱥᱮᱫ ᱫᱚᱦᱚ ᱠᱟᱜ ᱵᱤᱱ᱾ ᱟᱨ ᱡᱟᱦᱟᱸ ᱛᱤᱱᱟᱹᱜ ᱤᱭᱟᱹ ᱩᱛᱩ ᱥᱟᱢᱟᱱ ᱠᱚ᱾ ᱦᱳᱭ, ᱢᱟ ᱩᱛᱩ ᱥᱟᱢᱟᱱ ᱮᱢᱟᱭ ᱵᱤᱱ ᱛᱟᱵᱚᱱ᱾ ᱡᱚᱛᱚ ᱞᱮᱠᱟ ᱱᱟᱦᱟᱜ ᱦᱮᱱᱟᱜᱼᱟ᱾ ᱦᱳᱭ᱾ ᱨᱟᱹᱥᱩᱱ ᱠᱚ, ᱥᱩᱱᱩᱢ ᱠᱚ, ᱵᱩᱲᱤ ᱠᱚ, ᱫᱟᱹᱞ ᱠᱚ, ᱵᱤᱞᱟᱹᱛᱤ ᱠᱚ, ᱦᱳᱭ, ᱡᱟᱦᱟᱸ ᱛᱤᱱᱟᱹᱜ ᱜᱮ ᱱᱟᱦᱟᱜ ᱢᱟᱥᱮ ᱵᱟᱹᱵᱩ, ᱥᱚᱢᱵᱷᱚᱵᱚᱜ ᱠᱟᱱᱟ ᱟᱞᱮ ᱯᱟᱦᱴᱟ ᱥᱮᱫ ᱠᱷᱚᱱ᱾ ᱚᱱᱟ ᱵᱤᱥᱠᱩᱴ ᱠᱚ? ᱢᱟᱹᱪᱤᱥ ᱫᱚ ᱮᱢ ᱮᱱᱟ, ᱮᱢ ᱮᱱᱟ᱾ ᱵᱤᱥᱠᱩᱴ ᱠᱟᱱᱟ ᱚᱱᱟ ᱫᱚ᱾ ᱢᱟᱹᱪᱤᱥ ᱫᱚ ᱮᱢ ᱟᱠᱟᱱᱟ᱾ ᱟᱪᱪᱷᱟ, ᱦᱚᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱟᱨ ᱪᱮᱫ ᱠᱚ? ᱡᱚᱛᱚ ᱦᱩᱭᱱᱟ, ᱦᱩᱭᱱᱟ᱾ ᱥᱩᱱᱩᱢ ᱵᱩᱞᱩᱝ᱾ ᱦᱳᱭ, ᱟᱫᱚ ᱚᱱᱟ ᱜᱮ ᱦᱟᱸᱜ ᱡᱟᱦᱟᱸ ᱛᱤᱱᱟᱹᱜ ᱫᱟᱲᱮᱜᱚᱜ ᱠᱟᱱᱟ ᱟᱞᱮ ᱤᱭᱩᱴᱩᱵᱽ ᱯᱟᱲᱟ ᱯᱟᱦᱴᱟ ᱥᱮᱫ ᱠᱷᱚᱱᱟᱜ᱾ ᱡᱟᱦᱟᱸ ᱛᱤᱱᱟᱹᱜ ᱜᱮ ᱱᱟᱜ ᱠᱩᱲᱟᱹ ᱠᱩᱲᱤ᱾ ᱦᱳᱭ᱾ ᱢᱟ, ᱞᱟᱭᱤᱴ ᱠᱚ ᱠᱟᱱᱟ ᱵᱚᱱ ᱦᱟᱸᱜ ᱦᱟᱸᱰᱮ ᱱᱟᱰᱮ ᱠᱚ᱾ ᱢᱟ, ᱚᱱᱟ ᱮᱢᱟᱭ ᱵᱤᱱ, ᱪᱚᱞᱚ᱾ ᱫᱚᱦᱚ ᱤᱫᱤ ᱵᱤᱱ᱾ ᱱᱚᱣᱟ ᱵᱤᱞᱟᱹᱛᱤ ᱠᱚᱫᱚ ᱠᱷᱟᱱ ᱜᱮ ᱦᱮᱱᱟᱜᱼᱟ᱾ ᱵᱤᱥᱠᱩᱴ ᱢᱤᱫᱴᱟᱝ᱾ ᱵᱤᱥᱠᱩᱴ ᱠᱚ᱾ ᱞᱮᱴ ᱢᱟᱞᱮ ᱞᱮᱴ ᱜᱚᱫ ᱠᱮᱫ ᱜᱮᱭᱟ᱾ ᱪᱮᱫ ᱦᱚᱸ ᱵᱟᱝ, ᱟᱵᱚ ᱦᱚᱸ ᱡᱟᱦᱟᱸ ᱛᱤᱱᱟᱹᱜ ᱜᱮᱞᱮ ᱜᱚᱲᱚ ᱥᱚᱯᱚᱦᱚᱫ ᱟᱠᱟᱫ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱟᱫᱚ ᱚᱱᱟ ᱯᱟᱠᱟ ᱚᱲᱟᱜ ᱠᱚᱦᱚᱸ ᱢᱮᱱᱟᱜ ᱜᱮᱭᱟ, ᱱᱚᱣᱟ ᱠᱚᱨᱮ ᱡᱩᱫᱤ ᱡᱟᱹᱥᱛᱤ ᱦᱚᱭ ᱫᱟᱜ ᱦᱤᱡᱩᱜ ᱞᱮᱠᱟ ᱵᱤᱱ ᱧᱮᱞᱟ, ᱚᱱᱟ ᱠᱚᱨᱮ ᱵᱟᱝ, ᱤᱱᱟᱹ ᱦᱤᱞᱳᱜ ᱱᱚᱰᱮ, ᱛᱟᱯᱚᱨᱮ ᱩᱱᱠᱩ ᱵᱟᱹᱦᱩ ᱠᱚ ᱟᱨ ᱛᱟᱯᱚᱨᱮ ᱩᱱᱤ ᱵᱤᱴᱤ ᱜᱤᱫᱽᱨᱟᱹ, ᱩᱱᱠᱩ ᱠᱚᱫᱚ ᱡᱚᱛᱚ ᱵᱷᱤᱛᱨᱤ ᱨᱮ, ᱤᱧ ᱫᱚ ᱱᱚᱰᱮᱧ ᱛᱟᱦᱮᱸ ᱠᱟᱱ ᱛᱟᱦᱮᱸᱫ᱾ ᱛᱟᱨᱯᱚᱨᱮ ᱯᱩᱨᱟᱹ ᱚᱱᱠᱟ ᱜᱮ ᱦᱚᱭ ᱦᱮᱡ ᱮᱱᱟ ᱪᱮ᱾ ᱟᱫᱚ ᱱᱤᱛᱚᱝ ᱫᱚ ᱱᱚᱜᱼᱚ ᱱᱚᱝᱠᱟ ᱵᱚᱱ ᱧᱮᱞ ᱵᱟᱲᱟᱭᱮᱫᱼᱟ ᱯᱷᱳᱱ ᱠᱚᱨᱮ ᱦᱚᱸ, ᱟᱨ ᱢᱮᱫ ᱛᱮᱦᱚᱸ ᱯᱮ ᱧᱮᱞᱟ ᱱᱟ ᱛᱟᱵᱚᱱ᱾ ᱦᱳᱭ, ᱚᱱᱟ ᱢᱟ᱾ ᱟᱨ ᱜᱚᱲᱚᱢ ᱡᱟᱦᱟᱸ ᱨᱮ ᱱᱚᱜᱼᱚ ᱱᱚᱝᱠᱟᱧ ᱧᱮᱞ ᱦᱚᱪᱚ ᱠᱮᱫ ᱵᱚᱱᱟ, ᱡᱟᱦᱟᱸ ᱥᱮ ᱱᱚᱰᱮ ᱱᱟᱦᱟᱜ ᱵᱚ ᱦᱮᱡ ᱥᱮᱴᱮᱨ ᱞᱮᱱᱟ ᱛᱟᱵᱚᱱ ᱱᱚᱣᱟ ᱵᱷᱤᱛᱟᱹᱨ ᱟᱢᱫᱟ ᱟᱹᱛᱩ ᱛᱮ᱾ ᱛᱚ ᱟᱵᱚ ᱡᱟᱦᱟᱸ ᱤᱭᱩᱴᱩᱵᱽ ᱠᱚ ᱱᱟᱦᱟᱜ ᱵᱚ ᱪᱟᱹᱞᱩᱭᱮᱫᱼᱟ, ᱟᱵᱚ ᱡᱟᱦᱟᱸ ᱛᱤᱱᱟᱹᱜ ᱜᱮ ᱱᱟᱦᱟᱜ ᱵᱞᱚᱜᱟᱨ ᱠᱚ ᱢᱮᱱᱟᱜ ᱟᱠᱟᱫ ᱵᱚᱱᱟ, ᱤᱭᱩᱴᱩᱵᱟᱨ ᱠᱚ, ᱛᱚ ᱟᱵᱚ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱜᱮ ᱱᱟᱦᱟᱜ ᱜᱚᱲᱚ ᱠᱚ ᱱᱟᱦᱟᱜ ᱥᱚᱢᱵᱷᱚᱵ ᱞᱮᱱᱟ, ᱱᱚᱜᱼᱚ ᱱᱚᱝᱠᱟ ᱱᱟᱦᱟᱜ ᱟᱵᱚ ᱜᱚᱲᱚ ᱠᱚ ᱱᱟᱦᱟᱜ ᱵᱚ ᱮᱢ ᱵᱟᱲᱟ ᱠᱮᱜᱼᱟ ᱱᱟᱦᱟᱜ, ᱧᱮᱞ ᱠᱮᱫ ᱜᱮᱭᱟ ᱱᱟᱦᱟᱜ ᱯᱮ ᱱᱚᱣᱟ ᱵᱷᱤᱰᱤᱭᱳ ᱨᱮ, ᱦᱮᱸ ᱥᱮ᱾ ᱟᱨ ᱡᱟᱦᱟᱸ ᱛᱤᱱᱟᱹᱜ ᱱᱟᱦᱟᱜ ᱟᱵᱚ ᱴᱷᱮᱱ ᱫᱟᱲᱮ ᱛᱟᱦᱮᱸ ᱞᱮᱱᱟ, ᱤᱱᱟᱹᱜ ᱜᱮ ᱱᱟᱦᱟᱜ ᱥᱚᱢᱵᱷᱚᱵ ᱮᱱᱟ ᱛᱟᱵᱚᱱ, ᱤᱱᱟᱹᱜ ᱜᱮ ᱱᱟᱦᱟᱜ ᱵᱚ ᱮᱢ ᱵᱟᱲᱟ ᱠᱮᱜᱼᱟ, ᱦᱮᱸ ᱥᱮ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱱᱚᱣᱟ ᱛᱟᱦᱮᱸ ᱞᱮᱱᱟ ᱱᱚᱣᱟ ᱵᱷᱤᱰᱤᱭᱳ᱾ ᱛᱚ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾